ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱦᱟᱸᱜ ᱥᱟᱢ ᱵᱤᱸᱫᱷᱟᱹᱱᱤ ᱜᱚᱢᱠᱮ ᱛᱤᱠᱤᱱᱟᱜ ᱵᱟᱨᱮ ᱛᱮ ᱦᱟᱸᱜ ᱤᱧ ᱞᱟᱹᱭ ᱥᱚᱫᱚᱨ ᱞᱟᱹᱜᱤᱫᱼᱟ, ᱪᱮᱫᱟᱜ ᱥᱮ ᱢᱟᱲᱟᱝ ᱵᱷᱤᱰᱤᱭᱳ ᱢᱤᱫᱴᱟᱝ ᱤᱧ ᱟᱲᱟᱜ ᱞᱮᱜᱼᱟ, ᱚᱱᱟᱨᱮ ᱚᱠᱛᱚ ᱵᱟᱹᱧ ᱧᱟᱢ ᱞᱮᱜᱼᱟ ᱚᱱᱠᱟᱱ ᱠᱟᱛᱷᱟ ᱞᱟᱹᱭ ᱥᱚᱫᱚᱨ ᱵᱟᱠᱷᱨᱟ᱾ ᱠᱷᱟᱹᱞᱤ ᱱᱤᱱᱟᱹᱜ ᱤᱱᱯᱷᱚᱨᱢᱮᱥᱚᱱ ᱤᱧ ᱞᱟᱹᱭᱟᱫ ᱯᱮ ᱛᱟᱦᱮᱸᱜᱼᱟ ᱡᱮ ᱩᱱᱠᱤᱱ ᱠᱤᱱ ᱵᱚᱸᱜᱟ ᱛᱟᱞᱟᱭᱮᱱᱟ᱾ ᱟᱨ ᱤᱱᱟᱹ ᱚᱠᱛᱚ ᱫᱚ ᱤᱧ ᱦᱚᱸ ᱵᱟᱹᱨᱤᱯᱟᱫᱟ ᱦᱚᱥᱯᱤᱴᱟᱞ ᱨᱤᱧ ᱛᱟᱦᱮᱸ ᱠᱟᱱᱟ᱾ ᱟᱫᱚ ᱵᱤᱴᱤ ᱦᱚᱸᱭ ᱨᱩᱣᱟᱹᱜ ᱠᱟᱱ ᱛᱟᱦᱮᱸᱜᱼᱟ, ᱚᱱᱟ ᱠᱷᱟᱹᱛᱤᱨ ᱟᱹᱰᱤ ᱮᱴᱠᱮᱴᱚᱬᱮ ᱵᱷᱤᱛᱤᱨ ᱨᱮ ᱚᱱᱟ ᱠᱚ ᱠᱟᱛᱷᱟ ᱞᱟᱹᱭ ᱥᱚᱫᱚᱨ ᱦᱩᱭ ᱞᱮᱱᱟ᱾ ᱟᱨ ᱢᱚᱱᱮ ᱦᱚᱸ ᱵᱮᱥ ᱵᱟᱭ ᱵᱩᱡᱷᱟᱹᱜ ᱠᱟᱱ ᱛᱟᱦᱮᱸᱜᱼᱟ᱾ ᱛᱮᱦᱮᱧ ᱫᱚ ᱰᱤᱥᱪᱟᱨᱡᱽ ᱠᱟᱛᱮ ᱨᱩᱣᱟᱹᱲ ᱦᱮᱡ ᱦᱩᱭ ᱟᱠᱟᱱᱟ, ᱚᱲᱟᱜ ᱥᱮᱫ ᱨᱮ ᱢᱮᱱᱟᱜ ᱠᱟᱫᱤᱧᱟ, ᱡᱚᱛᱚ ᱦᱚᱲ ᱜᱮ ᱢᱮᱱᱟᱜ ᱞᱮᱭᱟ᱾ ᱚᱱᱟ ᱠᱷᱟᱹᱛᱤᱨ ᱛᱮᱦᱮᱧ ᱫᱚ ᱵᱷᱟᱹᱜᱤ ᱧᱚᱜ ᱩᱭᱦᱟᱹᱨ ᱧᱚᱜ ᱠᱟᱛᱮ ᱦᱟᱸᱜ ᱥᱟᱢ ᱵᱤᱸᱫᱷᱟᱹᱱᱤ ᱜᱚᱢᱠᱮ ᱛᱤᱠᱤᱱᱟᱜ ᱵᱟᱨᱮᱛᱤᱧ ᱞᱟᱹᱭ ᱥᱚᱫᱚᱨ ᱟᱯᱮ ᱛᱟᱵᱤᱱᱟ, ᱪᱮᱫ ᱠᱚ ᱟᱵᱚ ᱥᱟᱶᱛᱟ ᱵᱟᱠᱷᱨᱟ ᱠᱤᱱ ᱠᱟᱹᱢᱤ ᱦᱚᱴᱚ ᱠᱟᱜᱼᱟ ᱟᱨ ᱪᱮᱫ ᱠᱷᱟᱹᱛᱤᱨ ᱩᱱᱟᱹᱜ ᱵᱚᱱ ᱩᱭᱦᱟᱹᱨ ᱠᱤᱱᱟ ᱟᱨ ᱩᱱᱠᱤᱱᱟᱜ ᱴᱷᱟᱶ ᱫᱚ ᱚᱠᱟᱨᱮ ᱢᱮᱱᱟᱜ ᱠᱟᱜᱼᱟ ᱟᱵᱚ ᱞᱮᱠᱟᱱ ᱦᱚᱲ ᱠᱚ ᱵᱟᱠᱷᱨᱟ ᱫᱚ᱾ ᱛᱚ ᱚᱱᱟ ᱠᱚ ᱠᱟᱛᱷᱟ ᱜᱤᱧ ᱞᱟᱹᱭ ᱥᱚᱫᱚᱨ ᱟᱯᱮ ᱛᱟᱵᱚᱱᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱢᱩᱪᱟᱹᱫ ᱫᱷᱟᱹᱵᱤᱡ ᱵᱷᱤᱰᱤᱭᱳ ᱵᱚᱱ ᱧᱮᱞᱟ, ᱤᱱᱟᱹ ᱠᱷᱟᱱ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱟᱹᱰᱤᱜᱟᱱ ᱦᱚᱲ ᱫᱚᱵᱚᱱ ᱞᱟᱹᱭᱟ ᱥᱟᱢ ᱵᱤᱸᱫᱷᱟᱹᱱᱤ ᱜᱚᱢᱠᱮ ᱛᱤᱠᱤᱱ ᱫᱚ ᱥᱤᱝᱜᱚᱨ ᱠᱟᱱᱟ ᱠᱤᱱ, ᱢᱮᱱᱠᱷᱟᱱ ᱤᱧ ᱫᱩᱧ ᱞᱟᱹᱭᱟ ᱥᱟᱢ ᱵᱤᱸᱫᱷᱟᱹᱱᱤ ᱜᱚᱢᱠᱮ ᱛᱤᱠᱤᱱ ᱫᱚ ᱥᱤᱝᱜᱚᱨ ᱥᱩᱢᱩᱝ ᱫᱚ ᱵᱟᱝᱟ, ᱥᱤᱝᱜᱚᱨ ᱨᱤᱱ ᱵᱟᱯ ᱠᱟᱱᱟ ᱠᱤᱱ ᱩᱱᱠᱤᱱ ᱫᱚ᱾ ᱢᱮᱱᱫᱚ ᱥᱮᱨᱮᱧ ᱞᱟᱭᱤᱱ ᱨᱮᱫᱚ ᱩᱱᱠᱤᱱ ᱫᱚ ᱟᱹᱰᱤ ᱪᱮᱛᱟᱱ ᱨᱮ ᱩᱱᱠᱤᱱᱟᱜ ᱴᱷᱟᱶ ᱫᱚ ᱢᱮᱱᱟᱜ ᱠᱟᱜᱼᱟ᱾ ᱟᱵᱚ ᱠᱚᱣᱟᱜ ᱢᱚᱱᱮ ᱨᱮᱫᱚ ᱩᱱᱠᱤᱱ ᱵᱟᱠᱷᱨᱟ ᱴᱷᱟᱶ ᱫᱚ ᱯᱩᱨᱟᱹ ᱪᱮᱛᱟᱱ ᱨᱮ, ᱢᱮᱱᱫᱚ ᱩᱱᱠᱤᱱ ᱫᱚ ᱜᱩᱨᱩ ᱞᱮᱠᱟᱱ ᱦᱚᱲ ᱠᱟᱱᱟ ᱠᱤᱱ᱾ ᱩᱱᱠᱤᱱᱟᱜ ᱟᱹᱰᱤᱜᱟᱱ ᱟᱹᱥᱤᱥ ᱛᱮ ᱟᱨ ᱵᱟᱝ ᱩᱱᱠᱤᱱᱟᱜ ᱥᱮᱨᱮᱧ ᱨᱮᱱᱟᱜ ᱡᱮ ᱴᱮᱠᱱᱤᱠ, ᱩᱱᱠᱤᱱ ᱴᱷᱮᱱ ᱡᱟᱦᱟᱸ ᱞᱮᱠᱟ ᱴᱮᱞᱮᱱᱴ ᱛᱟᱦᱮᱸ ᱠᱟᱱᱟ, ᱚᱱᱠᱟᱱ ᱴᱮᱞᱮᱱᱴ ᱫᱚ ᱱᱤᱛᱚᱜ ᱫᱷᱟᱹᱵᱤᱡ ᱚᱠᱚᱭ ᱴᱷᱮᱱ ᱦᱚᱸ ᱚᱱᱠᱟ ᱫᱚ ᱵᱟᱝ ᱧᱮᱞ ᱟᱠᱟᱱᱟ᱾ ᱩᱱᱠᱤᱱ ᱫᱚ ᱞᱟᱹᱭ ᱜᱟᱱᱚᱜᱚᱜᱼᱟ, ᱩᱱᱠᱤᱱ ᱫᱚ ᱢᱤᱫ ᱥᱮᱱ ᱛᱮᱫᱚ ᱚᱞᱨᱟᱣᱩᱱᱰᱟᱨ ᱠᱤᱱ ᱛᱟᱦᱮᱸ ᱠᱟᱱᱟ᱾ ᱢᱤᱭᱩᱡᱤᱠ ᱞᱟᱭᱤᱱ ᱨᱮ ᱦᱚᱸ ᱟᱹᱰᱤᱜᱟᱱ ᱧᱩᱛᱩᱢ ᱠᱤᱱ ᱟᱨᱡᱟᱣ ᱠᱟᱜᱼᱟ᱾ ᱩᱱᱠᱤᱱ ᱟᱹᱰᱤᱜᱟᱱ ᱦᱚᱲ ᱵᱚᱱ ᱢᱮᱱᱟ ᱩᱱᱠᱤᱱ ᱫᱚ ᱢᱤᱭᱩᱡᱤᱥᱤᱭᱟᱱ ᱠᱟᱱᱟ ᱠᱤᱱ, ᱚᱨᱜᱟᱱ ᱠᱚᱠᱤᱱ ᱨᱩ ᱵᱟᱲᱟᱭ ᱜᱮᱭᱟ᱾ ᱚᱱᱟ ᱦᱚᱸ ᱤᱧ ᱫᱩᱧ ᱢᱮᱱᱟ ᱩᱱᱠᱤᱱ ᱫᱚ ᱢᱤᱭᱩᱡᱤᱠ ᱨᱤᱱ ᱵᱟᱯ ᱠᱟᱱᱟ ᱠᱤᱱ᱾ ᱢᱮᱱᱫᱚ ᱢᱤᱭᱩᱡᱤᱠ ᱞᱟᱭᱤᱱ ᱨᱮᱦᱚᱸ ᱱᱚᱝᱠᱟᱱ ᱴᱮᱞᱮᱱᱴ ᱛᱟᱦᱮᱸ ᱠᱟᱱᱟ, ᱮᱴᱟᱜ ᱢᱤᱭᱩᱡᱤᱥᱤᱭᱟᱱ ᱠᱚ ᱪᱟᱞᱟᱜ ᱠᱷᱟᱱ ᱩᱱᱠᱤᱱ ᱠᱚ ᱡᱚᱦᱟᱨ ᱟᱠᱤᱱᱟ ᱠᱷᱟᱹᱞᱤ ᱵᱚᱛᱚᱨ ᱛᱮᱫᱚ ᱵᱟᱝᱟ, ᱩᱱᱠᱤᱱᱟᱜ ᱴᱮᱞᱮᱱᱴ ᱧᱮᱞᱛᱮ᱾ ᱩᱱᱠᱤᱱᱟᱜ ᱴᱮᱞᱮᱱᱴ ᱧᱮᱞᱛᱮ ᱩᱱᱠᱤᱱ ᱫᱚ ᱚᱱᱟ ᱨᱮᱱᱟᱜ ᱥᱚᱱᱢᱟᱱ ᱠᱤᱱ ᱧᱟᱢ ᱛᱟᱦᱮᱸᱜᱼᱟ᱾ ᱢᱮᱱᱫᱚ ᱢᱤᱭᱩᱡᱤᱥᱤᱭᱟᱱ ᱞᱟᱭᱤᱱ ᱨᱮ ᱦᱩᱭᱮᱱ ᱟᱨ ᱵᱟᱝ ᱥᱤᱝᱜᱚᱨ ᱞᱟᱭᱤᱱ ᱨᱮ ᱦᱩᱭᱮᱱ, ᱱᱚᱣᱟ ᱡᱷᱚᱛᱚ ᱨᱚᱠᱚᱢ ᱞᱟᱭᱤᱱ ᱨᱮᱜᱮ ᱩᱱᱠᱤᱱᱟᱜ ᱴᱷᱟᱶ ᱫᱚ ᱟᱹᱰᱤ ᱪᱮᱛᱟᱱ ᱨᱮᱜᱮ ᱛᱟᱦᱮᱸ ᱠᱟᱱᱟ᱾ ᱩᱱᱠᱤᱱᱟᱜ ᱠᱮᱨᱤᱭᱚᱨ ᱡᱟᱦᱟᱸ ᱛᱤᱥ ᱠᱷᱚᱱ ᱠᱤᱱ ᱥᱴᱟᱨᱴ ᱠᱟᱜᱼᱟ, ᱢᱟᱲᱟᱝ ᱢᱟᱲᱟᱝ ᱢᱟ ᱡᱟᱛᱨᱟ ᱠᱚᱨᱮ ᱢᱮᱠᱥᱤᱢᱟᱢ ᱠᱤᱱ ᱠᱟᱹᱢᱤ ᱵᱟᱲᱟᱭᱮᱫ ᱛᱟᱦᱮᱸᱜᱼᱟ᱾ ᱢᱮᱱᱫᱚ ᱟᱹᱫᱤᱢ ᱟᱣᱟᱨ ᱡᱟᱨᱯᱟ ᱡᱟᱦᱟᱸ ᱛᱤᱥ ᱠᱷᱚᱱ ᱚᱰᱚᱠᱮᱱᱟ, ᱤᱱᱟᱹ ᱚᱠᱛᱚ ᱫᱚ ᱡᱟᱦᱟᱸ ᱛᱤᱱ ᱨᱮ ᱦᱤᱴ ᱞᱮᱱᱟ, ᱤᱱᱟᱹ ᱚᱠᱛᱚ ᱫᱚ ᱩᱱᱠᱩ ᱠᱚᱜᱮ ᱠᱚ ᱠᱟᱹᱢᱤᱭᱮᱫ ᱛᱟᱦᱮᱸᱜᱼᱟ, ᱥᱟᱢ ᱵᱤᱸᱫᱷᱟᱹᱱᱤ ᱜᱚᱢᱠᱮ ᱛᱟᱠᱚ ᱜᱮᱠᱚ ᱠᱟᱹᱢᱤᱭᱮᱫ ᱛᱟᱦᱮᱸᱜᱼᱟ᱾ ᱩᱱᱠᱩ ᱠᱚ ᱠᱟᱹᱢᱤ ᱛᱩᱞᱩᱡ ᱜᱮ ᱟᱹᱫᱤᱢ ᱚᱦᱚᱨ ᱡᱟᱨᱯᱟ ᱠᱚᱫᱚ ᱟᱹᱰᱤ ᱪᱮᱛᱟᱱ ᱨᱮ ᱛᱟᱦᱮᱸ ᱠᱟᱱᱟ, ᱟᱹᱰᱤ ᱦᱤᱴ ᱞᱮᱱᱟ᱾ ᱥᱟᱱᱟᱢ ᱞᱮᱠᱟᱱ ᱦᱚᱲ ᱟᱹᱰᱤ ᱵᱚᱱ ᱠᱩᱥᱤᱭᱟᱜ ᱠᱟᱱ ᱛᱟᱦᱮᱸᱜᱼᱟ᱾ ᱱᱤᱛᱚᱜ ᱫᱚ ᱱᱟᱥᱮᱱᱟᱜ ᱰᱟᱣᱩᱱ ᱛᱮ ᱪᱟᱞᱟᱜ ᱠᱟᱱᱟ, ᱢᱮᱱᱠᱷᱟᱱ ᱢᱟᱲᱟᱝ ᱫᱚ ᱧᱩᱛᱩᱢ ᱫᱚ ᱟᱹᱰᱤ ᱵᱷᱟᱹᱜᱤ ᱛᱟᱦᱮᱸ ᱠᱟᱱᱟ᱾ ᱩᱱ ᱡᱚᱠᱷᱟᱜ ᱢᱟ ᱡᱟᱛᱨᱟ ᱠᱚ ᱚᱱᱠᱟ ᱵᱟᱭ ᱛᱟᱦᱮᱸ ᱠᱟᱱᱟ᱾ ᱛᱚ ᱟᱹᱫᱤᱢ ᱚᱦᱚᱨ ᱡᱟᱨᱯᱟ ᱜᱮ ᱧᱩᱛᱩᱢᱟᱱ ᱡᱟᱛᱨᱟ ᱯᱟᱹᱴᱤ ᱛᱟᱦᱮᱸ ᱠᱟᱱᱟ᱾ ᱛᱚ ᱤᱱᱟᱹ ᱚᱠᱛᱚ ᱨᱮ ᱥᱟᱢ ᱵᱤᱸᱫᱷᱟᱹᱱᱤ ᱜᱚᱢᱠᱮ ᱛᱟᱹᱠᱤᱱ ᱚᱸᱰᱮ ᱢᱤᱭᱩᱡᱤᱥᱤᱭᱟᱱ ᱦᱚᱸᱠᱤᱱ ᱛᱟᱦᱮᱸ ᱠᱟᱱᱟ, ᱥᱤᱝᱜᱚᱨ ᱦᱚᱸᱠᱤᱱ ᱛᱟᱦᱮᱸ ᱠᱟᱱᱟ, ᱢᱮᱱᱫᱚ ᱟᱹᱰᱤᱜᱟᱱ ᱠᱟᱹᱢᱤ ᱩᱱᱠᱤᱱ ᱫᱟᱨᱟᱭ ᱛᱮ ᱠᱟᱹᱢᱤ ᱦᱚᱨᱟ ᱥᱮᱱᱚᱜ ᱠᱟᱱ ᱛᱟᱦᱮᱸᱜᱼᱟ᱾ ᱥᱟᱢ ᱵᱤᱸᱫᱷᱟᱹᱱᱤ ᱛᱟᱹᱠᱤᱱ ᱫᱚ ᱱᱤᱛᱚᱜ ᱫᱷᱟᱹᱵᱤᱡ ᱦᱚᱸ ᱡᱟᱛᱨᱟ ᱞᱟᱭᱤᱱ ᱠᱷᱚᱡ ᱫᱚ ᱥᱟᱺᱜᱤᱧ ᱨᱮᱫᱚ ᱵᱟᱹᱱᱩᱜ ᱠᱤᱱᱟ, ᱪᱮᱫᱟᱜ ᱥᱮ ᱨᱤᱥᱮᱱᱴᱞᱤ ᱢᱮᱱᱫᱚ ᱫᱤᱱ ᱠᱟᱞᱚᱢ ᱦᱚᱸ ᱱᱮᱥ ᱦᱚᱸ ᱵᱟᱵᱟ ᱴᱤᱞᱠᱟᱹ ᱚᱯᱮᱨᱟ ᱡᱟᱦᱟᱸ ᱢᱤᱫᱴᱟᱝ ᱛᱟᱦᱮᱸ ᱠᱟᱱᱟ, ᱴᱤᱞᱠᱟᱹ ᱵᱟᱵᱟ ᱚᱯᱮᱨᱟ, ᱚᱱᱟ ᱚᱯᱮᱨᱟ ᱨᱮᱠᱤᱱ ᱠᱟᱹᱢᱤ ᱵᱟᱲᱟᱭᱮᱫ ᱛᱟᱦᱮᱸᱜᱼᱟ᱾ ᱟᱞᱮ ᱥᱮᱫ ᱦᱚᱸᱠᱤᱱ ᱦᱮᱡ ᱞᱮᱱ ᱜᱮᱭᱟ, ᱧᱮᱞ ᱠᱟᱜ ᱠᱤᱱᱟᱞᱮ, ᱪᱮᱫᱟᱜ ᱥᱮ ᱚᱱᱟ ᱯᱟᱹᱴᱤ ᱨᱮ ᱩᱱᱠᱤᱱ ᱥᱮᱨᱮᱧ ᱠᱤᱱ ᱥᱮᱨᱮᱧᱮᱫ ᱛᱟᱦᱮᱸᱜᱼᱟ, ᱚᱱᱟ ᱥᱟᱞᱟᱜ ᱛᱮ ᱢᱤᱭᱩᱡᱤᱥᱤᱭᱟᱱ ᱢᱤᱭᱩᱡᱤᱠ ᱦᱚᱸᱠᱤᱱ ᱮᱢᱮᱫ ᱛᱟᱦᱮᱸᱜᱼᱟ᱾ ᱛᱚ ᱱᱚᱜᱼᱚᱭ ᱱᱚᱝᱠᱟ ᱠᱟᱛᱷᱟ, ᱩᱱᱠᱤᱱ ᱫᱚ ᱡᱟᱛᱨᱟ ᱞᱟᱭᱤᱱ ᱥᱟᱞᱟᱜ ᱫᱚ ᱟᱹᱰᱤ ᱫᱤᱱ ᱠᱷᱚᱡ ᱜᱮ ᱡᱚᱲᱟᱣ ᱠᱤᱱ ᱛᱟᱦᱮᱸ ᱠᱟᱱᱟ, ᱢᱮᱱᱫᱚ ᱩᱱᱠᱤᱱ ᱫᱚ ᱡᱟᱛᱨᱟ ᱵᱟᱰᱚᱦᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱷᱚᱛᱚ ᱦᱚᱲ ᱜᱮ ᱩᱱᱠᱤᱱ ᱫᱚᱠᱚ ᱴᱷᱤᱠᱟᱹ ᱠᱤᱱᱟ, ᱵᱮᱥ ᱞᱮᱠᱟ ᱠᱚ ᱴᱷᱤᱠᱟᱹ ᱠᱤᱱᱟ᱾ ᱛᱟᱯᱚᱨᱮ ᱟᱵᱚ ᱟᱞᱵᱚᱢ ᱫᱩᱱᱤᱭᱟᱹ ᱵᱚᱱ ᱥᱮᱱᱚᱜᱼᱟ, ᱡᱩᱫᱤ ᱥᱮᱨᱮᱧ ᱞᱟᱭᱤᱱ ᱵᱚᱱ ᱥᱮᱱᱚᱜᱼᱟ, ᱥᱴᱩᱰᱤᱭᱳ ᱞᱟᱭᱤᱱ ᱵᱚᱱ, ᱥᱴᱩᱰᱤᱭᱳ ᱠᱟᱛᱷᱟ ᱵᱚᱱ ᱨᱚᱯᱚᱲᱟ, ᱛᱚ ᱥᱴᱩᱰᱤᱭᱳ ᱨᱮ ᱥᱮᱨᱮᱧ ᱩᱱᱠᱤᱱᱟᱜ ᱯᱨᱟᱭ ᱦᱤᱡᱩᱜ ᱠᱟᱱ ᱛᱟᱦᱮᱸᱫ ᱜᱮᱭᱟ᱾ ᱟᱹᱰᱤᱜᱟᱱ ᱥᱴᱩᱰᱤᱭᱳ ᱨᱮ ᱩᱱᱠᱤᱱ ᱠᱚ ᱦᱚᱦᱚᱣᱟᱠᱤᱱ ᱠᱟᱱ ᱛᱟᱦᱮᱸᱫᱼᱟ, ᱩᱱᱠᱤᱱᱟᱜ ᱥᱮᱨᱮᱧ ᱨᱤᱞᱤᱡᱚᱜ ᱠᱟᱱ ᱛᱟᱦᱮᱸᱫ ᱜᱮᱭᱟ᱾ ᱚᱱᱟ ᱠᱷᱟᱹᱛᱤᱨ ᱥᱮᱨᱮᱧ ᱞᱟᱭᱤᱱ ᱨᱮᱫᱚ ᱡᱷᱚᱛᱚ ᱦᱚᱲ ᱜᱮᱵᱚᱱ ᱵᱟᱲᱟᱭ ᱠᱟᱜ ᱠᱤᱱᱟ, ᱟᱹᱰᱤ ᱵᱷᱟᱹᱜᱤ ᱠᱤᱱ ᱥᱮᱨᱮᱧᱟ, ᱟᱹᱰᱤ ᱱᱟᱯᱟᱭ ᱱᱟᱯᱟᱭ ᱥᱮᱨᱮᱧ ᱩᱱᱠᱤᱱ ᱟᱵᱚ ᱤᱱᱰᱟᱥᱴᱨᱤ ᱵᱟᱠᱷᱨᱟ ᱟᱨ ᱵᱟᱝ ᱟᱵᱚ ᱥᱟᱶᱛᱟ ᱵᱟᱠᱷᱨᱟ ᱠᱤᱱ ᱵᱟᱹᱜᱤ ᱦᱚᱴᱚ ᱠᱟᱜᱼᱟ᱾ ᱞᱟᱹᱭ ᱜᱟᱱᱚᱜᱚᱜᱼᱟ, ᱡᱟᱦᱟᱸ ᱞᱮᱠᱟ ᱢᱤᱫᱴᱟᱝ ᱧᱟᱯᱟᱢ ᱧᱟᱯᱟᱢ ᱛᱮᱜᱮ ᱫᱤᱱ ᱫᱚ ᱯᱚᱞᱚᱢᱮᱱ, ᱚᱱᱮ ᱚᱱᱟ ᱥᱮᱨᱮᱧ ᱦᱚᱸ ᱩᱱᱠᱤᱱᱟᱜ ᱛᱟᱦᱮᱸ ᱠᱟᱱᱟ, ᱟᱹᱰᱤ ᱥᱩᱯᱟᱨ ᱰᱩᱯᱟᱨ ᱦᱤᱴ ᱦᱩᱭ ᱞᱮᱱᱟ᱾ ᱟᱨᱦᱚᱸ ᱨᱚᱢ ᱡᱷᱚᱢ ᱨᱚᱢ ᱡᱷᱚᱢ ᱫᱟᱜ ᱮ ᱡᱟᱹᱲᱤ, ᱱᱚᱣᱟ ᱥᱮᱨᱮᱧ ᱦᱚᱸ ᱢᱤᱫᱴᱟᱝ ᱟᱹᱰᱤ ᱥᱩᱯᱟᱨ ᱰᱩᱯᱟᱨ ᱦᱤᱴ ᱛᱟᱦᱮᱸ ᱠᱟᱱᱟ᱾ ᱟᱢ ᱢᱟ ᱩᱰᱟᱹᱱ ᱜᱟᱹᱰᱤ ᱠᱩᱲᱤ, ᱱᱚᱜᱼᱚᱭ ᱱᱚᱣᱟ ᱠᱚ ᱥᱮᱨᱮᱧ, ᱢᱮᱱᱫᱚ ᱟᱹᱰᱤᱜᱟᱱ ᱦᱤᱴ ᱦᱤᱴ ᱥᱮᱨᱮᱧ ᱢᱮᱱᱟᱜ ᱠᱟᱜᱼᱟ᱾ ᱱᱚᱰᱮ ᱤᱧ ᱩᱱᱟᱹᱜ ᱴᱤ ᱥᱮᱨᱮᱧ ᱵᱟᱹᱧ ᱞᱟᱹᱭ ᱫᱟᱲᱮᱭᱟᱜᱼᱟ, ᱪᱮᱫᱟᱜ ᱥᱮ ᱤᱧ ᱴᱷᱮᱡ ᱦᱚᱸ, ᱤᱧᱟᱹᱜ ᱢᱚᱱᱮ ᱨᱮᱦᱚᱸ ᱩᱱᱟᱹᱜ ᱰᱷᱮᱨ ᱥᱮᱨᱮᱧ ᱫᱚ ᱦᱟᱸᱜ ᱥᱴᱚᱠ ᱵᱟᱹᱱᱩᱜ ᱠᱟᱜᱼᱟ, ᱡᱟᱦᱟᱸ ᱛᱤᱱᱟᱹᱜ ᱩᱱᱠᱤᱱ ᱠᱤᱱ ᱥᱮᱨᱮᱧ ᱠᱟᱜᱼᱟ᱾ ᱤᱭᱩᱴᱩᱵᱽ ᱠᱚᱨᱮ ᱵᱚᱱ ᱥᱟᱨᱪ ᱠᱷᱟᱱ ᱫᱚ ᱟᱹᱰᱤᱜᱟᱱ ᱥᱮᱨᱮᱧ ᱞᱤᱥᱴ ᱩᱰᱩᱠᱚᱜᱼᱟ᱾ ᱩᱱᱠᱤᱱ ᱫᱚ ᱢᱤᱫ, ᱵᱟᱨ, ᱯᱮᱭᱟ, ᱯᱩᱱᱭᱟ, 10ᱴᱤ ᱜᱟᱱ ᱥᱮᱨᱮᱧ ᱨᱮᱱ ᱦᱚᱲ ᱫᱚ ᱵᱟᱝ ᱠᱟᱱᱟ ᱠᱤᱱ, ᱪᱮᱫᱟᱜ ᱥᱮ ᱩᱱᱠᱤᱱ ᱫᱚ ᱟᱵᱚ ᱮᱡᱽ ᱦᱚᱲ ᱫᱚ ᱵᱟᱝ ᱠᱟᱱᱟ ᱠᱤᱱ᱾ ᱩᱱᱠᱤᱱᱟᱜ ᱮᱡᱽ ᱫᱚ ᱵᱟᱹᱲᱛᱤ ᱜᱮᱭᱟ, ᱵᱟᱹᱲᱛᱤ ᱜᱮᱭᱟ ᱢᱮᱱᱫᱚ ᱩᱱᱠᱤᱱᱟᱜ ᱞᱟᱭᱤᱯᱷ ᱫᱚ ᱯᱩᱨᱟᱹ ᱥᱮᱨᱮᱧ ᱛᱮᱜᱮ ᱪᱟᱞᱟᱣ ᱟᱠᱟᱱᱟ, ᱥᱮᱨᱮᱧ ᱛᱮᱜᱮ ᱠᱚᱴᱟᱣ ᱟᱠᱟᱱ ᱛᱟᱹᱠᱤᱱᱟ᱾ ᱢᱮᱱᱫᱚ ᱟᱹᱠᱤᱱᱟᱜ ᱡᱟᱦᱟᱸ ᱛᱤᱱᱟᱹᱜ ᱜᱮ ᱦᱟᱸᱜ ᱱᱤᱛ ᱮᱡᱽ ᱢᱮᱱᱟᱜᱼᱟ, ᱩᱱᱠᱤᱱ ᱰᱟᱺᱜᱩᱣᱟᱹ ᱛᱚᱨᱟ ᱠᱷᱚᱡ ᱡᱟᱦᱟᱸ ᱜᱮᱠᱤᱱ ᱥᱮᱨᱮᱧ ᱠᱟᱜᱼᱟ, ᱢᱮᱱᱫᱚ ᱡᱟᱦᱟᱸ ᱛᱤᱱᱟᱹᱜ ᱟᱵᱚ ᱤᱱᱰᱟᱥᱴᱨᱤ ᱵᱟᱠᱷᱨᱟ ᱠᱤᱱ ᱠᱟᱹᱢᱤ ᱠᱟᱜᱼᱟ, ᱚᱱᱟ ᱫᱚ ᱢᱮᱱᱫᱚ ᱪᱮᱫ, ᱚᱱᱟ ᱫᱚ ᱡᱟᱦᱟᱸ ᱛᱤᱱᱟᱹᱜ ᱯᱨᱚᱥᱚᱝᱥᱟ ᱨᱮᱦᱚᱸ ᱚᱱᱟ ᱫᱚ ᱠᱚᱢᱚᱜ ᱜᱮᱭᱟ᱾ ᱥᱟᱢ ᱵᱤᱸᱫᱷᱟᱹᱱᱤ ᱜᱚᱢᱠᱮ ᱛᱤᱠᱤᱱᱟᱜ ᱡᱟᱦᱟᱸ ᱛᱤᱥ ᱥᱴᱩᱰᱤᱭᱳ ᱠᱚᱨᱮ ᱨᱮᱠᱚᱨᱰᱤᱝ ᱛᱟᱦᱮᱱᱟ, ᱤᱱᱟᱹ ᱚᱠᱛᱚ ᱫᱚ ᱚᱸᱰᱮᱱ ᱠᱚ ᱢᱤᱭᱩᱡᱤᱥᱤᱭᱟᱱ ᱠᱚᱫᱚ ᱠᱚ ᱵᱚᱛᱚᱨ ᱧᱚᱜᱚᱜᱼᱟ, ᱞᱤᱨᱤᱥᱤᱥᱴ ᱠᱚᱫᱚ ᱠᱚ ᱵᱚᱛᱚᱨ ᱧᱚᱜᱚᱜᱼᱟ᱾ ᱪᱮᱫᱟᱜ ᱥᱮ ᱩᱱᱠᱩ ᱠᱚ ᱵᱟᱲᱟᱭᱟ ᱵᱷᱟᱹᱜᱤ ᱴᱷᱤᱠ ᱟᱞᱮ ᱦᱟᱸᱜ ᱛᱮᱦᱮᱧ ᱨᱚᱦᱮᱫ ᱞᱮ ᱯᱟᱲᱟᱣᱟ, ᱡᱟᱦᱟᱱᱟᱜ ᱜᱮ ᱱᱟᱥᱮᱱᱟᱜ ᱵᱷᱩᱞ ᱧᱚᱜ ᱠᱚᱜᱼᱟ, ᱱᱤᱦᱟᱹᱛᱤ ᱨᱚᱦᱮᱫ ᱞᱮ ᱯᱟᱲᱟᱣᱟ᱾ ᱪᱮᱫᱟᱜ ᱥᱮ ᱩᱱᱠᱤᱱ ᱴᱷᱮᱱ ᱱᱚᱝᱠᱟᱱ ᱴᱮᱞᱮᱱᱴ ᱛᱟᱦᱮᱸ ᱠᱟᱱᱟ, ᱴᱮᱞᱮᱱᱴ ᱠᱷᱟᱹᱛᱤᱨ ᱜᱮᱠᱚ ᱵᱚᱛᱚᱨᱚᱜ ᱛᱟᱦᱮᱸᱫ᱾ ᱦᱚᱲ ᱫᱚ ᱚᱠᱚᱭ ᱦᱚᱸ ᱵᱟᱠᱚ ᱵᱚᱛᱚᱨ ᱟᱠᱚᱣᱟ, ᱩᱱᱠᱩᱣᱟᱜ ᱴᱮᱞᱮᱱᱴ ᱧᱮᱞ ᱛᱮᱜᱮ ᱠᱚ ᱵᱚᱛᱚᱨᱚᱜᱼᱟ᱾ ᱪᱮᱫᱟᱜ ᱥᱮ ᱚᱱᱟ ᱴᱮᱞᱮᱱᱴ ᱟᱵᱚ ᱴᱷᱮᱱ ᱵᱟᱹᱱᱩᱜ ᱠᱟᱜᱼᱟ, ᱚᱱᱟ ᱠᱷᱟᱹᱛᱤᱨ ᱟᱵᱚ ᱵᱚᱱ ᱜᱟᱱ ᱠᱟᱜᱼᱟ, ᱵᱟᱵᱚᱱ ᱜᱟᱱ ᱠᱟᱜᱼᱟ, ᱠᱟᱹᱴᱤᱡ ᱛᱟᱞᱟᱝ ᱮᱴᱠᱮᱴᱚᱬᱮ ᱦᱩᱭ ᱠᱚᱜᱼᱟ, ᱪᱮᱫ ᱠᱚᱭ ᱵᱟᱪᱷᱟᱣ ᱮᱢᱟᱱᱟᱭ, ᱚᱱᱟ ᱠᱚ ᱵᱷᱟᱹᱵᱤ ᱠᱟᱛᱮᱫ ᱠᱚ ᱵᱚᱛᱚᱨᱚᱜ ᱛᱟᱦᱮᱸᱜᱼᱟ᱾ ᱢᱮᱱᱠᱷᱟᱱ ᱛᱟᱭᱚᱢ ᱵᱤᱫᱟᱹᱞ ᱫᱚ ᱠᱟᱹᱢᱤ ᱦᱩᱭ ᱠᱟᱛᱮᱫ ᱫᱚ ᱟᱹᱰᱤᱜᱟᱱ ᱯᱞᱟᱥ ᱯᱚᱭᱮᱱᱴ, ᱟᱹᱰᱤᱜᱟᱱ ᱞᱟᱵᱷ ᱧᱟᱢᱚᱜ ᱛᱟᱦᱮᱸᱜᱼᱟ᱾ ᱡᱟᱦᱟᱸ ᱞᱮᱠᱟ ᱠᱤ ᱩᱱᱤ ᱴᱷᱮᱱ ᱠᱷᱚᱱ ᱟᱹᱰᱤᱜᱟᱱ ᱵᱟᱰᱟᱭ ᱨᱮᱱᱟᱜ ᱥᱤᱠᱷᱱᱟᱹᱛ ᱡᱤᱱᱤᱥ ᱧᱟᱢᱚᱜᱼᱟ, ᱡᱮ ᱱᱚᱣᱟ ᱱᱚᱣᱟ ᱠᱚ ᱡᱤᱱᱤᱥ ᱵᱷᱩᱞ ᱛᱟᱦᱮᱸ ᱠᱟᱱᱟ, ᱱᱚᱣᱟ ᱠᱚ ᱴᱷᱤᱠ ᱠᱟᱱᱟ᱾ ᱢᱮᱱᱫᱚ ᱜᱩᱨᱩ ᱞᱟᱹᱭ ᱜᱟᱱᱚᱜᱚᱜᱼᱟ, ᱩᱱᱠᱤᱱ ᱫᱚ ᱦᱟᱸᱜ ᱢᱤᱫ ᱥᱮᱱᱛᱮ ᱜᱩᱨᱩ ᱠᱤᱱ ᱛᱟᱦᱮᱸ ᱠᱟᱱᱟ᱾ ᱛᱚ ᱩᱱᱠᱤᱱ ᱴᱷᱮᱱ ᱠᱷᱚᱱ ᱟᱹᱰᱤᱜᱟᱱ ᱱᱚᱞᱮᱡᱽ ᱧᱟᱢᱚᱜᱼᱟ᱾ ᱚᱱᱟ ᱠᱷᱟᱹᱛᱤᱨ ᱠᱟᱹᱢᱤ ᱡᱚᱠᱷᱟᱜ ᱜᱮ ᱵᱚᱛᱚᱨ ᱵᱩᱡᱷᱟᱹᱜᱼᱟ, ᱠᱟᱹᱢᱤ ᱦᱩᱭ ᱛᱟᱭᱚᱢ ᱫᱚ, ᱟᱹᱠᱤᱱ ᱪᱟᱞᱟᱣᱮᱱ ᱛᱟᱭᱚᱢ ᱫᱚ ᱤᱱᱟᱹ ᱯᱚᱨᱮ ᱫᱚ ᱱᱤᱡᱮ ᱱᱤᱡᱮ ᱛᱮ ᱡᱟᱦᱟᱸᱭ ᱠᱚᱠᱚ ᱠᱟᱹᱢᱤ ᱠᱟᱜᱼᱟ, ᱩᱱᱠᱩ ᱠᱚ ᱴᱷᱤᱠᱟᱹ ᱫᱟᱲᱮᱭᱟᱜᱼᱟ ᱡᱮ ᱛᱮᱦᱮᱧ ᱵᱚᱱ ᱠᱟᱹᱢᱤ ᱠᱮᱫ ᱫᱚ ᱪᱮᱫ ᱱᱚᱞᱮᱡᱽ ᱵᱚᱱ ᱧᱟᱢ ᱠᱮᱜᱼᱟ, ᱪᱮᱫ ᱪᱮᱫ ᱜᱷᱚᱴᱟᱣᱮᱱᱟ ᱟᱵᱚ ᱥᱟᱞᱟᱜ᱾ ᱛᱚ ᱟᱹᱰᱤ ᱟᱹᱰᱤᱜᱟᱱ ᱥᱤᱠᱷᱱᱟᱹᱛ ᱡᱤᱱᱤᱥ ᱧᱟᱢᱚᱜᱼᱟ ᱩᱱᱠᱤᱱ ᱥᱟᱞᱟᱜ ᱠᱟᱹᱢᱤ ᱞᱮᱠᱷᱟᱱ᱾ ᱛᱚ ᱱᱚᱜᱼᱚᱭ ᱱᱚᱣᱟ ᱠᱚᱜᱮ ᱵᱟᱝ ᱦᱤᱲᱤᱧᱚᱜᱼᱟ᱾ ᱩᱱᱠᱤᱱ ᱪᱟᱞᱟᱣᱮᱱ ᱛᱟᱭᱚᱢ ᱦᱚᱸ ᱱᱚᱣᱟ ᱠᱚ ᱫᱚ ᱱᱤᱦᱟᱹᱛᱤ ᱩᱭᱦᱟᱹᱨᱚᱜ ᱜᱮᱭᱟ᱾ ᱩᱱᱠᱤᱱ ᱡᱟᱦᱟᱸ ᱤᱱᱰᱟᱥᱴᱨᱤ ᱵᱟᱠᱷᱨᱟ ᱠᱤᱱ ᱵᱟᱹᱜᱤ ᱦᱚᱴᱚ ᱠᱟᱜᱼᱟ, ᱟᱵᱚ ᱠᱚ ᱢᱩᱫᱽᱨᱮ, ᱟᱵᱚ ᱠᱚ ᱛᱟᱞᱟᱨᱮ ᱡᱟᱦᱟᱸ ᱱᱚᱞᱮᱡᱽ ᱠᱤᱱ ᱵᱟᱹᱜᱤ ᱦᱚᱴᱚ ᱠᱟᱜᱼᱟ, ᱟᱨ ᱵᱟᱝ ᱩᱱᱠᱤᱱ ᱡᱟᱦᱟᱸ ᱞᱮᱠᱟ ᱠᱤᱱ ᱥᱮᱨᱮᱧ ᱠᱟᱜᱼᱟ, ᱚᱱᱟ ᱴᱟᱭᱤᱯ ᱥᱮᱨᱮᱧ, ᱚᱱᱠᱟᱱ ᱥᱮᱨᱮᱧ ᱫᱚ ᱦᱟᱸᱜ ᱚᱱᱠᱟᱱ ᱠᱚ ᱰᱤᱴᱳ ᱢᱟ ᱦᱟᱸᱜ ᱵᱟᱠᱚ ᱩᱰᱩᱠᱚᱜᱼᱟ᱾ ᱟᱨ ᱩᱱᱠᱤᱱᱟᱜ ᱟᱲᱟᱝ ᱨᱮᱱᱟᱜ ᱡᱟᱦᱟᱸ ᱡᱟᱫᱩ ᱛᱟᱦᱮᱸ ᱠᱟᱱᱟ, ᱚᱱᱠᱟᱱ ᱰᱤᱴᱳ ᱨᱟᱦᱟ ᱟᱲᱟᱝ ᱫᱚ ᱦᱟᱸᱜ ᱛᱮᱦᱮᱧ ᱫᱷᱟᱹᱵᱤᱡ ᱛᱮ ᱦᱟᱸᱜ ᱵᱟᱠᱚ ᱚᱰᱚᱠ ᱟᱠᱟᱱᱟ᱾ ᱟᱨ ᱚᱰᱚᱠᱚᱜᱼᱟ ᱠᱚ ᱥᱮ ᱵᱟᱝᱟ, ᱚᱱᱟ ᱫᱚ ᱦᱟᱸᱜ ᱢᱟᱹᱞᱩᱢ ᱜᱮ ᱵᱟᱹᱱᱩᱜᱼᱟ᱾ ᱩᱱᱠᱤᱱ ᱫᱚ ᱚᱣᱟᱱ ᱮᱱᱰ ᱚᱱᱞᱤ ᱢᱤᱫᱴᱟᱝ ᱯᱤᱥ ᱜᱮᱠᱤᱱ ᱛᱟᱦᱮᱸ ᱠᱟᱱᱟ᱾ ᱟᱨ ᱪᱚᱴ ᱪᱟᱸᱫᱳ ᱜᱮ ᱵᱷᱮᱡᱟ ᱞᱮᱫ ᱠᱤᱱᱟᱭ ᱯᱟᱞᱮ ᱱᱚᱝᱠᱟᱱ ᱪᱚᱨᱚᱠ ᱪᱚᱨᱚᱠ ᱥᱮᱨᱮᱧ ᱮᱢ, ᱟᱨ ᱵᱟᱝ ᱩᱱᱠᱤᱱᱟᱜ ᱟᱲᱟᱝ ᱨᱮᱱᱟᱜ ᱡᱟᱦᱟᱸ ᱡᱟᱫᱩ ᱛᱟᱦᱮᱸ ᱠᱟᱱᱟ, ᱚᱱᱟ ᱫᱚ ᱚᱠᱚᱭ ᱴᱷᱮᱱ ᱦᱚᱸ ᱵᱟᱹᱱᱩᱜ ᱠᱟᱜᱼᱟ᱾ ᱢᱤᱫᱴᱟᱝ ᱠᱚᱲᱟᱠᱟᱨᱟᱜ ᱫᱷᱚᱨᱚᱢ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱧᱮᱧᱮᱞᱤᱭᱟᱹ ᱵᱚᱭᱦᱟ ᱢᱤᱥᱤ ᱠᱚ ᱛᱟᱦᱮᱱᱟ, ᱡᱷᱚᱛᱚ ᱦᱚᱲᱮ ᱮᱱᱴᱟᱨᱴᱮᱱᱢᱮᱱᱴ ᱦᱚᱪᱚ ᱠᱚᱣᱟᱭ᱾ ᱩᱱᱤ ᱦᱩᱭ ᱫᱟᱲᱮᱭᱟᱜᱼᱟᱭ ᱥᱮᱨᱮᱧ ᱛᱮ ᱮᱱᱴᱟᱨᱴᱮᱱᱢᱮᱱᱴ ᱦᱚᱪᱚ ᱠᱚᱣᱟᱭ, ᱮᱱᱮᱡ ᱛᱮ ᱮᱱᱴᱟᱨᱴᱮᱱᱢᱮᱱᱴ ᱦᱚᱪᱚ ᱠᱚᱣᱟᱭ, ᱠᱚᱢᱮᱰᱤ ᱛᱮ ᱮᱱᱴᱟᱨᱴᱮᱱᱢᱮᱱᱴ ᱦᱚᱪᱚ ᱠᱚᱣᱟᱭ, ᱢᱤᱭᱩᱡᱤᱠ ᱨᱩ ᱠᱟᱛᱮ ᱮᱱᱴᱟᱨᱴᱮᱱᱢᱮᱱᱴ ᱦᱚᱪᱚ ᱠᱚᱣᱟᱭ, ᱡᱟᱦᱟᱸ ᱞᱮᱠᱟ ᱛᱮᱜᱮ, ᱡᱟᱦᱟᱸ ᱛᱤᱱᱟᱹᱜ ᱜᱮ ᱠᱚᱲᱟᱠᱟᱨ ᱢᱮᱱᱟᱜ ᱠᱚᱣᱟ, ᱡᱚᱛᱚ ᱦᱚᱲᱟᱜ ᱫᱷᱚᱨᱚᱢ ᱜᱮ ᱮᱠ ᱠᱟᱱᱟ, ᱢᱤᱫᱴᱟᱝ ᱜᱮ, ᱚᱱᱟ ᱫᱚ ᱦᱩᱭᱩᱜ ᱠᱟᱱᱟ ᱮᱱᱴᱟᱨᱴᱮᱱᱢᱮᱱᱴ, ᱮᱱᱴᱟᱨᱴᱮᱱᱢᱮᱱᱴ, ᱮᱱᱴᱟᱨᱴᱮᱱᱢᱮᱱᱴ᱾ ᱛᱚ ᱟᱵᱚ ᱡᱤᱣᱤᱫ ᱛᱟᱦᱮᱱ ᱵᱷᱳᱨ ᱧᱮᱧᱮᱞᱤᱭᱟᱹ ᱵᱚᱭᱦᱟ ᱢᱤᱥᱤ ᱠᱚ ᱠᱚᱲᱟᱠᱟᱨᱮ ᱮᱱᱴᱟᱨᱴᱮᱱᱢᱮᱱᱴ ᱦᱚᱪᱚᱭᱮᱫ ᱵᱚᱱᱟᱭ, ᱢᱮᱱᱠᱷᱟᱱ ᱟᱡ ᱥᱟᱦᱟ ᱥᱟᱺᱜᱤᱧᱮᱱ ᱯᱚᱨᱮ ᱟᱡ ᱡᱚᱠᱷᱚᱱᱮ ᱵᱚᱸᱜᱟ ᱛᱟᱞᱟᱜ ᱠᱟᱱᱟᱭ, ᱟᱵᱚ ᱪᱮᱫ ᱵᱚᱱ ᱪᱤᱠᱟᱹᱭᱮᱫᱼᱟ ᱩᱱᱤ ᱵᱟᱠᱷᱨᱟ? ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱛᱚ ᱤᱧ ᱫᱚ ᱱᱤᱱᱟᱹᱜ ᱠᱟᱛᱷᱟ ᱞᱟᱹᱭ ᱥᱚᱫᱚᱨ ᱥᱟᱱᱟᱧ ᱠᱟᱱᱟ᱾ ᱥᱟᱢ ᱵᱤᱸᱫᱷᱟᱹᱱᱤ ᱜᱚᱢᱠᱮ ᱛᱟᱹᱠᱤᱱ ᱢᱟ ᱱᱤᱛᱚᱜ ᱢᱟ ᱦᱟᱸᱜ ᱵᱟᱹᱱᱩᱜ ᱠᱟᱜ ᱠᱤᱱᱟ ᱱᱚᱣᱟ ᱫᱷᱩᱲᱤ ᱫᱷᱟᱹᱨᱛᱤ ᱨᱮ᱾ ᱛᱚ ᱚᱱᱟ ᱠᱷᱟᱹᱛᱤᱨ ᱟᱵᱚ ᱡᱟᱦᱟᱸ ᱛᱤᱱᱟᱹᱜ ᱜᱮ ᱡᱩᱫᱤ ᱜᱚᱲᱚ ᱥᱚᱯᱚᱦᱚᱫ ᱵᱚᱱ ᱫᱟᱲᱮᱭᱟᱜᱼᱟ, ᱡᱟᱦᱟᱸ ᱛᱤᱱᱟᱹᱜ ᱦᱚᱲ ᱜᱮ ᱟᱵᱚ ᱢᱮᱱᱟᱜ ᱠᱚᱣᱟ, ᱟᱹᱰᱤ ᱵᱮᱥ ᱵᱮᱥ ᱦᱚᱲ ᱢᱮᱱᱟᱜ ᱠᱚᱣᱟ, ᱵᱮᱥ ᱵᱮᱥ ᱩᱭᱦᱟᱹᱨ ᱵᱷᱟᱵᱽᱱᱟ ᱦᱚᱲ ᱦᱚᱸ ᱢᱮᱱᱟᱜ ᱠᱟᱜ ᱠᱚᱣᱟ, ᱜᱚᱲᱚ ᱥᱚᱯᱚᱦᱚᱫ ᱵᱚᱱ ᱫᱟᱲᱮᱭᱟᱜ ᱠᱷᱟᱱ ᱫᱚ, ᱡᱟᱦᱟᱸ ᱛᱷᱨᱚ ᱛᱮ ᱡᱩᱫᱤ ᱟᱵᱚ ᱩᱱᱠᱤᱱ ᱜᱚᱲᱚ ᱥᱚᱯᱚᱦᱚᱫ ᱨᱮᱱᱟᱜ ᱦᱟᱛ ᱵᱚᱱ ᱵᱚᱲᱦᱟᱣᱟ, ᱛᱚᱵᱮ ᱫᱚ ᱟᱹᱰᱤ ᱱᱟᱯᱟᱭ ᱦᱩᱭᱩᱜᱼᱟ᱾ ᱢᱩᱪᱟᱹᱫ ᱨᱮ ᱪᱚᱴ ᱪᱟᱸᱫᱚ ᱴᱷᱮᱱ ᱱᱤᱱᱟᱹᱜ ᱜᱤᱧ ᱱᱮᱦᱚᱨ ᱡᱚᱦᱟᱨᱚᱜᱼᱟ, ᱥᱟᱢ ᱵᱤᱸᱫᱷᱟᱹᱱᱤ ᱜᱚᱢᱠᱮ ᱛᱟᱹᱠᱤᱱᱟᱜ ᱟᱛᱢᱟ ᱡᱮᱢᱚᱱ ᱥᱚᱨᱚᱜᱽ ᱥᱮᱨᱢᱟ ᱨᱮ ᱱᱟᱯᱟᱭ ᱨᱮᱜᱮ ᱛᱟᱦᱮᱸ ᱠᱚᱜ ᱢᱟ᱾ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱢᱮᱫᱛᱮᱢ ᱦᱟᱨᱟᱭᱮᱱᱟ ᱠᱩᱲᱤ ᱨᱮ, 16 ᱩᱢᱮᱨ ᱛᱟᱢ ᱨᱮ, ᱢᱩᱞᱩᱡ ᱢᱩᱞᱩᱡ ᱞᱟᱸᱫᱟ ᱛᱟᱢ ᱨᱮ, ᱠᱮᱪᱟᱜ ᱡᱟᱹᱵᱤᱨ ᱞᱩᱴᱤ ᱨᱮ᱾